ᱚᱱᱚᱞᱤᱭᱟᱹ ᱫᱚ ᱚᱠᱟ ᱡᱟᱹᱛᱤ ᱫᱚ ᱵᱟᱹᱱᱩᱜᱼᱟ᱾ ᱩᱱᱤᱭᱟᱜ ᱡᱟᱹᱛᱤ ᱫᱚ ᱦᱩᱭᱩᱜ ᱠᱟᱱᱟ ᱥᱟᱦᱤᱛᱛᱚ ᱡᱟᱹᱛᱤ᱾ ᱫᱷᱟᱹᱨᱛᱤ ᱡᱟᱠᱟᱛ ᱨᱮᱱᱟᱜ ᱢᱟᱨᱟᱝ ᱪᱟᱲᱤᱥᱟ ᱠᱚ ᱪᱮᱫ ᱞᱟᱹᱠᱛᱤ ᱛᱟᱦᱮᱸ ᱠᱟᱱᱟ ᱦᱚᱱᱩᱢᱟᱱ ᱪᱟᱲᱤᱥᱟ ᱚᱞ ᱪᱤᱠᱤ ᱛᱮ? ᱦᱚᱱᱩᱢᱟᱱ ᱵᱷᱚᱠᱛᱚ ᱵᱚ ᱰᱷᱮᱨ ᱟᱵᱚ ᱥᱚᱢᱟᱡᱽ ᱨᱮ ᱥᱮ ᱪᱮᱫ ᱱᱟᱦᱟᱜ ᱚᱱᱟ ᱢᱤᱫᱴᱟᱝ? ᱵᱟᱝ, ᱵᱟᱝ, ᱵᱟᱝ᱾ ᱟᱵᱚ ᱵᱚᱱ ᱠᱚᱨᱟᱣ, ᱦᱚᱱᱩᱢᱟᱱ ᱪᱟᱲᱤᱥᱟ ᱵᱚᱱ ᱠᱚᱨᱟᱣᱮᱫᱼᱟ, ᱢᱚᱦᱟᱵᱷᱟᱨᱚᱛ ᱵᱚᱱ ᱠᱚᱨᱟᱣᱮᱫᱼᱟ ᱱᱟᱦᱟᱜ, ᱱᱚᱣᱟ ᱠᱚᱵᱚ ᱠᱚᱨᱟᱣᱮᱫᱼᱟ ᱱᱟᱦᱟᱜ᱾ ᱟᱫᱚ ᱱᱚᱣᱟ ᱠᱚᱫᱚ ᱵᱟᱝ ᱡᱩᱛᱩᱜ ᱠᱟᱱ ᱞᱮᱠᱟ ᱜᱮ ᱱᱚᱣᱟ ᱫᱚ ᱢᱚᱱᱮᱜ ᱠᱟᱱᱟ᱾ ᱱᱚᱣᱟ ᱫᱚ ᱴᱨᱟᱱᱥᱞᱮᱥᱚᱱ ᱮᱣᱟᱨᱰ ᱠᱚ ᱧᱟᱢᱮᱜᱼᱟ ᱥᱟᱦᱤᱛᱛᱚ ᱮᱠᱟᱰᱮᱢᱤ ᱠᱷᱚᱱ᱾ ᱴᱨᱟᱱᱥᱞᱮᱥᱚᱱ ᱮᱣᱟᱨᱰ ᱫᱚ ᱵᱚᱪᱷᱚᱨ ᱜᱮ ᱢᱤᱫ ᱫᱷᱟᱣ ᱦᱩᱭᱩᱜ ᱠᱟᱱᱟ᱾ ᱱᱚᱣᱟ ᱫᱚ ᱪᱤᱠᱟᱹᱛᱮ ᱮᱴᱟᱜ ᱡᱟᱹᱛᱤᱭᱟᱜ ᱱᱚᱰᱮ ᱵᱚᱱ ᱠᱷᱟᱹᱲᱮᱜᱼᱟ? ᱱᱚᱣᱟ ᱫᱚ ᱵᱟᱝ ᱠᱷᱟᱹᱲᱩᱜ ᱨᱮᱭᱟᱜ ᱠᱟᱛᱷᱟ, ᱵᱟᱝ ᱠᱷᱟᱹᱲ ᱨᱮᱭᱟᱜ ᱠᱟᱛᱷᱟ᱾ ᱚᱱᱟ ᱟᱹᱞᱤᱧ ᱢᱮᱱ ᱥᱟᱱᱟᱭᱮᱫ ᱞᱤᱧᱟ᱾ ᱴᱨᱟᱱᱥᱞᱮᱥᱚᱱ ᱠᱷᱟᱱ ᱤᱧ ᱥᱤᱨᱯᱟᱹᱧ ᱧᱟᱢᱟ, ᱥᱟᱦᱤᱛᱛᱚ ᱮᱠᱟᱰᱮᱢᱤ ᱮᱣᱟᱨᱰ ᱤᱧ ᱧᱟᱢᱟ, ᱱᱚᱝᱠᱟᱱ ᱢᱤᱫᱴᱟᱝ ᱦᱤᱡᱩᱜ ᱠᱟᱱᱟ᱾ ᱫᱚ ᱡᱚᱛᱚ ᱥᱟᱱᱛᱟᱲ ᱠᱚᱣᱟᱜ ᱫᱚ ᱟᱹᱰᱤ ᱜᱟᱹᱦᱤᱨᱟᱱ ᱡᱤᱱᱤᱥ ᱱᱚᱰᱮ ᱫᱚ ᱢᱮᱱᱟᱜ ᱟᱠᱟᱫ᱾ ᱚᱱᱚᱞᱤᱭᱟᱹ ᱠᱚᱠᱚ ᱵᱟᱲᱟᱭ ᱢᱟᱠᱚ, ᱯᱟᱲᱦᱟᱣ ᱢᱟᱠᱚ, ᱚᱸᱰᱮ ᱠᱷᱚᱱ ᱠᱚ ᱵᱩᱡᱷᱟᱹᱣ ᱫᱟᱲᱮᱭᱟᱜᱼᱟ ᱠᱚ ᱱᱩᱠᱩ ᱫᱚ ᱵᱟᱝ ᱟᱵᱚᱣᱟᱜ ᱫᱚ ᱪᱮᱫ ᱠᱟᱱᱟ ᱢᱮᱱᱛᱮ᱾ ᱦᱟᱹᱞᱤ ᱜᱮ ᱵᱟᱹᱨᱯᱟᱫᱟ ᱨᱮᱱᱟᱝ ᱥᱚᱦᱤᱫ ᱥᱢᱨᱩᱛᱤ ᱵᱷᱚᱵᱚᱱ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱚᱣᱟᱜ ᱥᱮᱨᱢᱟᱠᱤᱭᱟᱹ ᱥᱮᱱᱮᱞᱮᱫ ᱦᱩᱭ ᱥᱟᱹᱛ ᱮᱱᱟ᱾ ᱟᱨ ᱚᱱᱟ ᱥᱮᱨᱢᱟᱠᱤᱭᱟᱹ ᱥᱮᱱᱮᱞᱮᱫ ᱨᱮᱜᱮ ᱵᱷᱟᱨᱚᱛ ᱨᱤᱱᱤᱡ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱠᱤᱱ ᱥᱮᱴᱮᱨ ᱞᱮᱱᱟ᱾ ᱟᱨ ᱚᱸᱰᱮ ᱜᱮ ᱟᱭᱢᱟ ᱜᱟᱱ ᱪᱚᱨᱪᱟ ᱦᱩᱭ ᱞᱮᱱᱟ᱾ ᱟᱨ ᱚᱱᱟ ᱪᱚᱨᱪᱟ ᱵᱷᱤᱛᱨᱤ ᱨᱮ, ᱟᱭᱢᱟ ᱜᱟᱱ ᱪᱚᱨᱪᱟ ᱵᱷᱤᱛᱨᱤ ᱨᱮ ᱢᱤᱫ ᱪᱚᱨᱪᱟ ᱡᱚᱵᱚᱨᱫᱚᱥ ᱦᱩᱭ ᱞᱮᱱᱟ, ᱡᱟᱦᱟᱸ ᱫᱚ ᱦᱩᱭᱩᱜ ᱠᱟᱱᱟ ᱱᱤᱛᱚᱜ ᱟᱭᱢᱟ ᱜᱟᱱ ᱮᱴᱟᱜ ᱡᱟᱹᱛ ᱨᱮᱱᱟᱜ ᱪᱮ ᱮᱴᱟᱜ ᱫᱷᱚᱨᱚᱢ ᱨᱮᱭᱟᱜ ᱫᱷᱚᱨᱚᱢ ᱯᱩᱛᱷᱤ ᱠᱚ ᱚᱞ ᱪᱤᱠᱤ ᱛᱮᱠᱚ ᱚᱱᱩᱵᱟᱫ ᱨᱩᱣᱟᱹᱲᱮᱜᱼᱟ ᱪᱮ ᱠᱚ ᱴᱨᱟᱱᱥᱞᱮᱥᱚᱱᱮᱜᱼᱟ᱾ ᱟᱨ ᱡᱟᱦᱟᱸ ᱠᱚ ᱮᱴᱟᱜ ᱨᱮᱭᱟᱜ ᱫᱷᱚᱨᱚᱢ ᱯᱩᱛᱷᱤ, ᱮᱴᱟᱜ ᱫᱷᱚᱨᱚᱢ ᱨᱮᱭᱟᱜ ᱫᱷᱚᱨᱚᱢ ᱯᱩᱛᱷᱤ ᱠᱚ ᱴᱨᱟᱱᱥᱞᱮᱥᱚᱱᱮᱜᱼᱟ ᱠᱚ ᱚᱞ ᱪᱤᱠᱤ ᱛᱮ, ᱩᱱᱠᱩ ᱜᱮ ᱴᱨᱟᱱᱥᱞᱮᱥᱚᱱ ᱟᱣᱟᱨᱰ, ᱵᱟᱝᱢᱟ ᱠᱮᱱᱫᱨᱚ ᱥᱟᱦᱤᱛᱛᱚ ᱮᱠᱟᱰᱮᱢᱤ ᱯᱟᱦᱴᱟ ᱠᱷᱚᱱ ᱴᱨᱟᱱᱥᱞᱮᱥᱚᱱ ᱟᱣᱟᱨᱰ ᱩᱱᱠᱩ ᱜᱮᱠᱚ ᱧᱟᱢᱮᱜᱼᱟ᱾ ᱡᱮᱢᱚᱱ ᱥᱟᱢᱟᱝ ᱛᱮ ᱦᱤᱡᱩᱜ ᱠᱟᱱᱟ ᱚᱱᱠᱟᱱ ᱯᱩᱛᱷᱤ ᱠᱚᱫᱚ ᱦᱩᱭᱩᱜ ᱠᱟᱱᱟ ᱜᱤᱛᱟᱧᱡᱚᱞᱤ, ᱜᱤᱛᱚ ᱜᱳᱵᱤᱱᱫᱚ, ᱟᱨ ᱩᱪᱷᱟᱹᱱ ᱵᱟᱹᱠᱤ ᱨᱮ ᱢᱮᱱᱟᱜᱼᱟ ᱡᱟᱦᱟᱸ ᱫᱚ ᱦᱩᱭᱩᱜ ᱠᱟᱱᱟ ᱦᱚᱱᱩᱢᱟᱱ ᱪᱟᱲᱤᱥᱟ᱾ ᱱᱚᱝᱠᱟᱱᱟᱜ ᱯᱚᱛᱚᱵ ᱠᱚ ᱟᱵᱚ ᱚᱞ ᱪᱤᱠᱤ ᱛᱮᱠᱚ ᱴᱨᱟᱱᱥᱞᱮᱥᱚᱱᱮᱜᱼᱟ ᱪᱮ ᱠᱚ ᱛᱚᱨᱡᱚᱢᱟᱭᱮᱜᱼᱟ, ᱚᱱᱩᱵᱟᱫ ᱨᱩᱣᱟᱹᱲᱮᱜᱼᱟ᱾ ᱛᱚ ᱱᱚᱰᱮ ᱧᱮᱞᱚᱜ ᱠᱟᱱᱟ ᱡᱮ ᱟᱵᱚ ᱮᱴᱟᱜ ᱡᱟᱹᱛ ᱨᱮᱭᱟᱜ ᱫᱷᱚᱨᱚᱢ ᱯᱩᱛᱷᱤ ᱠᱚ ᱟᱵᱚ ᱚᱞ ᱪᱤᱠᱤ ᱛᱮ ᱪᱮ ᱟᱵᱚᱨᱮᱱ ᱜᱟᱬᱟ ᱠᱚᱵᱚ ᱥᱚᱫᱚᱨ ᱟᱠᱚ ᱠᱷᱟᱱ ᱚᱠᱟ ᱤᱯᱷᱮᱠᱴ ᱧᱩᱨᱩᱜᱼᱟ, ᱚᱱᱟ ᱱᱤᱛ ᱫᱷᱟᱹᱨᱤᱡ ᱚᱱᱚᱞᱤᱭᱟᱹ ᱠᱚ, ᱟᱵᱚ ᱥᱟᱱᱛᱟᱲ ᱨᱮᱱ ᱚᱱᱚᱞᱤᱭᱟᱹ ᱠᱚ ᱵᱟᱝ ᱠᱚ ᱥᱟᱵ ᱧᱟᱢ ᱟᱠᱟᱫᱼᱟ ᱪᱮ ᱵᱟᱲᱟᱭ ᱧᱟᱢ ᱠᱟᱛᱮ ᱨᱮᱦᱚᱸ ᱪᱮ ᱥᱟᱵ ᱧᱟᱢ ᱠᱟᱛᱮ ᱨᱮᱦᱚᱸ ᱚᱱᱟ ᱠᱚ ᱵᱟᱝ ᱠᱚ ᱧᱮᱞ ᱟᱠᱟᱫᱼᱟ ᱪᱮ ᱵᱟᱝ ᱠᱚ ᱦᱮᱸ ᱜᱟᱱ ᱟᱠᱟᱫᱼᱟ, ᱚᱱᱟ ᱦᱚᱸ ᱠᱩᱠᱞᱤ ᱨᱮᱭᱟᱜ ᱪᱮ ᱢᱟᱨᱟᱝ ᱠᱩᱠᱞᱤ ᱨᱟᱠᱟᱵ ᱠᱟᱱᱟ ᱚᱱᱟ ᱤᱫᱤ ᱠᱟᱛᱮ ᱦᱚᱸ᱾ ᱟᱨ ᱟᱵᱚ ᱥᱟᱱᱛᱟᱲ ᱨᱮᱱ ᱚᱱᱚᱞᱤᱭᱟᱹ ᱠᱚ ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ ᱮᱢᱟᱱ ᱠᱚ, ᱯᱚᱧᱪᱟᱱᱚᱱ, ᱠᱚᱭᱮᱞ ᱯᱚᱧᱪᱟᱱᱚᱱ ᱢᱟᱨᱰᱤ ᱮᱢᱟᱱ ᱠᱚ ᱢᱟᱨᱟᱝ ᱢᱟᱨᱟᱝ ᱚᱱᱚᱞᱤᱭᱟᱹ ᱠᱚᱣᱟᱜ ᱟᱹᱰᱤ ᱱᱟᱯᱟᱭ ᱱᱟᱯᱟᱭ ᱯᱚᱛᱚᱵ ᱠᱚ, ᱯᱩᱛᱷᱤ ᱠᱚ ᱢᱮᱱᱟᱜᱼᱟ, ᱚᱱᱟ ᱚᱱᱚᱞ ᱠᱚ ᱪᱮᱫᱟᱜ ᱟᱠᱚ ᱮᱴᱟᱜ ᱡᱟᱹᱛ ᱨᱮᱭᱟᱜ ᱟᱲᱟᱝ ᱛᱮ ᱵᱟᱝ ᱠᱚ ᱴᱨᱟᱱᱥᱞᱮᱥᱚᱱᱮᱜᱼᱟ, ᱪᱮ ᱠᱚ ᱛᱚᱨᱡᱚᱢᱟᱭᱮᱜᱼᱟ, ᱪᱮ ᱠᱚ ᱚᱱᱩᱵᱟᱫᱮᱜᱼᱟ? ᱪᱮᱫᱟᱜ ᱵᱟᱝ ᱠᱚ ᱚᱱᱩᱵᱟᱫᱮᱜᱼᱟ? ᱟᱠᱚᱣᱟᱜ ᱩᱱᱠᱩ ᱚᱱᱚᱞᱤᱭᱟᱹ ᱱᱤᱛ ᱫᱷᱟᱹᱨᱤᱡ ᱚᱱᱟ ᱪᱮᱫ ᱪᱤᱠᱟ ᱵᱟᱠᱚ ᱩᱭᱦᱟᱹᱨ ᱟᱠᱟᱫᱼᱟ, ᱪᱮᱫ ᱪᱤᱠᱟ ᱚᱱᱟ ᱪᱚᱴᱨᱮ ᱠᱟᱹᱢᱤ ᱵᱟᱠᱚ ᱟᱜᱟᱣ ᱟᱠᱟᱫᱼᱟ? ᱟᱵᱚ ᱡᱟᱹᱛ ᱨᱮᱭᱟᱜ ᱠᱟᱛᱷᱟ, ᱟᱵᱚ ᱥᱟᱱᱛᱟᱲᱟᱜ ᱠᱟᱛᱷᱟ, ᱞᱟᱭᱼᱞᱟᱠᱪᱟᱨ ᱮᱢᱟᱱ ᱛᱮᱭᱟᱜ ᱮᱴᱟᱜ ᱵᱷᱟᱥᱟ ᱛᱮ ᱚᱱᱩᱵᱟᱫ ᱠᱟᱛᱮᱫ ᱟᱠᱚ ᱥᱚᱢᱟᱡᱽ ᱨᱮ ᱚᱱᱟ ᱯᱨᱚᱪᱟᱨ ᱞᱮᱠᱷᱟᱱ ᱟᱵᱚᱣᱟᱜ ᱫᱷᱚᱨᱚᱢ ᱪᱮ ᱟᱵᱚᱣᱟᱜ ᱠᱟᱛᱷᱟ, ᱟᱵᱚᱣᱟᱜ ᱫᱟᱢ ᱩᱱᱠᱩ ᱥᱚᱢᱟᱡᱽ ᱨᱮ ᱰᱷᱮᱨᱚᱜᱼᱟ, ᱪᱮ ᱮᱴᱟᱜ ᱦᱚᱲᱟᱜ ᱡᱤᱱᱤᱥ ᱠᱚ ᱪᱮ ᱮᱴᱟᱜ ᱦᱚᱲᱟᱜ ᱫᱷᱚᱨᱚᱢ ᱯᱩᱛᱷᱤ ᱠᱚ ᱟᱵᱚᱣᱟᱜ ᱚᱞᱪᱤᱠᱤ ᱛᱮ ᱪᱮ ᱟᱵᱚᱣᱟᱜ ᱟᱲᱟᱝ ᱛᱮ ᱴᱨᱟᱱᱥᱞᱮᱥᱚᱱ ᱠᱟᱛᱮᱫ ᱟᱵᱚ ᱟᱵᱚᱨᱮᱱ ᱦᱚᱲ ᱵᱚ ᱵᱷᱨᱚᱢᱤᱛ ᱠᱚᱣᱟ, ᱮᱴᱟᱜ ᱫᱤᱥᱚᱢ ᱛᱮᱵᱚ ᱛᱤᱭᱟᱹᱜ ᱤᱫᱤ ᱠᱚᱣᱟ, ᱚᱨ ᱤᱫᱤ ᱠᱚᱣᱟ, ᱚᱱᱟ ᱛᱤᱱᱟᱹᱜ ᱵᱮᱥᱚᱜ ᱠᱟᱱᱟ? ᱚᱱᱟᱜᱮ ᱞᱟᱛᱟᱨ ᱨᱮ ᱟᱯᱮ ᱠᱚᱢᱮᱱᱴ ᱠᱟᱛᱮᱫ ᱯᱮ ᱞᱟᱹᱭᱟ᱾ ᱱᱚᱣᱟ ᱛᱤᱱᱟᱹᱜ ᱜᱟᱱᱚᱜ ᱠᱟᱱᱟ, ᱛᱤᱱᱟᱹᱜ ᱫᱚ ᱵᱟᱝ ᱜᱟᱱᱚᱜ ᱠᱟᱱᱟ, ᱚᱱᱟ ᱠᱚᱢᱮᱱᱴ ᱠᱟᱛᱮᱫ ᱯᱮ ᱞᱟᱹᱭᱟ᱾ ᱟᱨ ᱱᱚᱣᱟ ᱡᱤᱱᱤᱥ ᱠᱚᱵᱚ ᱴᱮᱠᱟᱣ ᱫᱟᱨᱟᱢᱟ ᱪᱮ ᱵᱟᱝᱟ, ᱚᱱᱟ ᱠᱚᱦᱚᱸ ᱟᱯᱮ ᱠᱚᱢᱮᱱᱴ ᱠᱟᱛᱮᱫ ᱯᱮ ᱞᱟᱹᱭᱟ᱾ ᱛᱚᱵᱮ ᱱᱚᱣᱟ ᱤᱫᱤ ᱠᱟᱛᱮᱫ ᱨᱟᱭᱴᱟᱨ ᱮᱥᱳᱥᱤᱭᱮᱥᱚᱱ ᱵᱟᱝᱢᱟ ᱚᱱᱚᱞᱤᱭᱟᱹ ᱜᱟᱶᱛᱟ ᱨᱤᱱ ᱯᱟᱨᱥᱮᱛ ᱜᱚᱢᱠᱮ ᱥᱟᱞᱟᱜ ᱨᱚᱯᱚᱲ ᱟᱠᱟᱱᱟ᱾ ᱪᱚᱞᱚ ᱛᱚᱵᱮ ᱚᱱᱟ ᱠᱟᱛᱷᱟ ᱜᱮᱵᱚ ᱟᱸᱡᱚᱢᱟ᱾ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱟᱹᱞᱤᱧ ᱫᱚ ᱥᱚᱨᱳᱡᱽ ᱠᱩᱢᱟᱨ ᱥᱚᱨᱮᱱ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱩᱲᱤᱥᱥᱟ ᱪᱟᱸᱜᱟ ᱨᱤᱱᱤᱡ ᱯᱟᱨᱥᱮᱛ ᱠᱟᱱᱟ᱾ ᱮᱱᱦᱚᱸ ᱡᱮ ᱱᱚᱣᱟ ᱠᱟᱛᱷᱟᱧ ᱞᱟᱹᱭ ᱟᱵᱮᱱᱟ ᱡᱮ ᱥᱟᱶᱦᱮᱫ ᱵᱟᱝ ᱛᱟᱦᱮᱱ ᱠᱷᱟᱱ, ᱥᱟᱶᱦᱮᱫ ᱛᱟᱦᱮᱸ ᱞᱮᱱᱟ᱾ ᱱᱚᱣᱟ ᱥᱮᱱᱮᱞᱮᱫ ᱫᱚ ᱛᱟᱦᱮᱸ ᱠᱟᱱᱟ ᱟᱵᱚᱣᱟᱜ ᱢᱩᱬᱩᱫ ᱚᱯᱷᱤᱥ, ᱥᱮᱱᱴᱨᱟᱞ ᱚᱯᱷᱤᱥ ᱡᱟᱦᱟᱸ ᱵᱚᱱ ᱢᱮᱱᱮᱫᱼᱟ, ᱡᱷᱟᱲᱜᱨᱟᱢ ᱨᱮ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ 36 ᱟᱱᱟᱝ ᱥᱮᱨᱢᱟᱠᱤᱭᱟᱹ ᱢᱤᱫᱩᱱ ᱛᱟᱦᱮᱸ ᱠᱟᱱᱟ ᱚᱱᱚᱞᱤᱭᱟᱹ ᱠᱚᱣᱟᱜ᱾ ᱛᱚᱞ ᱞᱮᱠᱷᱟᱱ ᱚᱱᱟ ᱫᱚ ᱪᱷᱤᱛᱤ ᱵᱤᱛᱤᱜᱼᱟ᱾ ᱚᱱᱠᱟᱜᱮ ᱟᱵᱚᱣᱟᱜ ᱡᱩᱫᱤ ᱱᱚᱣᱟ ᱥᱟᱶᱦᱮᱫ ᱢᱟᱲᱟᱝ ᱥᱮᱫ ᱞᱟᱦᱟ ᱥᱟᱱᱟ ᱵᱚᱱᱟ, ᱮᱱᱠᱷᱟᱱ ᱥᱟᱶᱦᱮᱫ ᱨᱮᱱᱟᱜ ᱞᱟᱹᱠᱛᱤ ᱵᱟᱝ ᱱᱚᱣᱟ ᱦᱮᱞᱢᱮᱞ ᱫᱚ ᱵᱚᱪᱷᱚᱨ ᱜᱮ ᱦᱩᱭᱩᱜ ᱠᱟᱱᱟ᱾ ᱟᱵᱚᱣᱟᱜ ᱡᱟᱦᱟᱸ ᱫᱤᱱ ᱨᱮ ᱱᱚᱰᱮ ᱵᱷᱟᱨᱚᱛ ᱡᱟᱠᱟᱛ ᱨᱮᱱ ᱡᱟᱦᱟᱸ ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ, ᱟᱥᱟᱢ, 25 ᱜᱚᱴᱟᱝ ᱵᱚᱪᱷᱚᱨ ᱵᱚᱪᱷᱚᱨ ᱜᱮ ᱦᱩᱭᱩᱜ ᱠᱟᱱᱟ᱾ ᱱᱤᱭᱟᱹ ᱵᱚᱪᱷᱚᱨ ᱨᱮᱭᱟᱜ ᱫᱚ ᱯᱟᱲᱟᱣ ᱠᱟᱱᱟ ᱩᱲᱤᱥᱥᱟ ᱨᱮᱭᱟᱜ᱾ ᱚᱱᱟᱛᱮ ᱟᱞᱮ ᱪᱟᱸᱜᱟ ᱯᱟᱦᱴᱟ ᱠᱷᱚᱱ ᱟᱞᱮ ᱜᱮ ᱱᱚᱣᱟ ᱫᱚᱞᱮ ᱥᱟᱯᱲᱟᱣ ᱠᱮᱭᱟ᱾ ᱱᱚᱣᱟ ᱫᱚ 36 ᱟᱱᱟᱝ ᱨᱮᱭᱟᱜ ᱥᱮᱨᱢᱟᱠᱤᱭᱟᱹ ᱢᱤᱫᱩᱱ᱾ ᱟᱫᱚ ᱚᱱᱚᱞᱤᱭᱟᱹ ᱠᱚᱣᱟᱜ ᱫᱚ, ᱚᱱᱚᱞ ᱠᱚᱫᱚ ᱱᱚᱣᱟ ᱚᱱᱚᱞ ᱜᱟᱶᱛᱟ ᱨᱮᱫᱚ ᱚᱱᱚᱞᱤᱭᱟᱹ ᱠᱚ ᱦᱮᱡ ᱞᱮᱱᱟ ᱠᱚ᱾ ᱟᱨ ᱚᱱᱟᱨᱮ ᱜᱟᱢᱟᱢ ᱠᱚ, ᱠᱟᱹᱦᱱᱤ ᱠᱚ, ᱨᱟᱹᱦᱱᱤ ᱠᱚ, ᱡᱟᱦᱟᱸ ᱠᱚ ᱚᱞ ᱞᱮᱫ ᱛᱟᱵᱚᱱᱟ ᱢᱤᱫ ᱥᱮᱨᱢᱟ, 5 ᱥᱮᱨᱢᱟ ᱵᱷᱤᱛᱤᱨ ᱨᱮ, ᱩᱱᱠᱩ ᱥᱤᱨᱯᱟᱹ ᱠᱚ ᱮᱢᱟᱫ ᱠᱚᱣᱟ ᱵᱚ, ᱥᱟᱨᱦᱟᱣ ᱠᱮᱫ ᱠᱚᱣᱟ ᱢᱟᱹᱱ ᱥᱟᱠᱟᱢ ᱠᱟᱛᱮ᱾ ᱟᱫᱚ ᱱᱚᱣᱟ ᱥᱮᱱᱮᱞᱮᱫ ᱨᱮᱫᱚ ᱵᱤᱦᱟᱨ, ᱵᱮᱝᱜᱚᱞ, ᱡᱷᱟᱲᱠᱷᱚᱸᱰ ᱠᱚ ᱦᱮᱡ ᱞᱮᱱᱟ ᱠᱚ, ᱟᱨ ᱠᱷᱚᱸᱫᱽᱨᱚᱱ ᱜᱮ ᱦᱮᱡ ᱞᱮᱱᱟ ᱠᱚ, ᱥᱟᱶᱛᱟ ᱫᱩᱞᱟᱹᱲ ᱦᱮᱡ ᱠᱟᱱᱟ ᱠᱚ, ᱥᱟᱶᱛᱮ ᱵᱩᱦᱤ ᱡᱟᱦᱟᱸ ᱠᱚ ᱯᱟᱵᱽᱞᱤᱥᱮᱫ ᱛᱟᱵᱚᱱᱟ, ᱩᱱᱠᱩ ᱚᱱᱚᱞᱤᱭᱟᱹ ᱠᱚᱣᱟᱜ ᱯᱟᱵᱽᱞᱤᱥᱟᱨ ᱠᱚ ᱦᱮᱡ ᱞᱮᱱᱟ, ᱢᱤᱱᱤᱢᱟᱢ 40ᱴᱤ ᱯᱟᱵᱽᱞᱤᱥᱟᱨ ᱠᱚ ᱦᱮᱡ ᱞᱮᱱᱟ, ᱟᱨ ᱦᱚᱲ ᱠᱚᱦᱚᱸ 600 ᱜᱟᱱ ᱠᱚ ᱡᱟᱣᱨᱟ ᱞᱮᱱᱟ᱾ ᱮᱴᱟᱜ ᱦᱚᱲᱟᱜ, ᱱᱚᱰᱮ ᱧᱮᱞᱚᱜᱚᱜ ᱠᱟᱱᱟ, ᱢᱟᱱᱮ ᱮᱴᱟᱜ ᱪᱤᱠᱤᱭᱟᱱᱟᱜ ᱡᱟᱦᱟᱸ ᱞᱮᱠᱟ ᱵᱚᱱ ᱴᱨᱟᱱᱥᱞᱮᱴᱟ, ᱢᱮᱱᱠᱷᱟᱱ ᱚᱱᱟ ᱫᱚ ᱦᱟᱸᱜ ᱚᱠᱚᱭ ᱯᱟᱲᱦᱟᱣᱟ? ᱟᱵᱚᱨᱮᱱ ᱦᱚᱲ ᱠᱚ ᱯᱟᱲᱦᱟᱣᱟ ᱥᱮ ᱩᱱᱠᱩ ᱠᱚ ᱯᱟᱲᱦᱟᱣᱟ? ᱠᱟᱹᱴᱤᱡ ᱴᱨᱟᱱᱥᱞᱮᱥᱚᱱᱮᱫᱼᱟ᱾ ᱵᱟᱝᱟ, ᱡᱟᱦᱟᱸ ᱪᱤᱠᱤ ᱨᱮ ᱡᱟᱦᱟᱸᱭ ᱚᱱᱟ ᱫᱚ ᱚᱞ ᱪᱤᱠᱤ ᱛᱮ ᱚᱱᱩᱵᱟᱫᱮᱜᱼᱟ, ᱚᱱᱟ ᱢᱟ ᱛᱚᱨᱡᱚᱢᱟ ᱥᱟᱶᱦᱮᱫ ᱵᱚᱱ ᱢᱮᱛᱟᱜ ᱠᱟᱱᱟ᱾ ᱚᱱᱟ ᱯᱟᱹᱨᱥᱤ ᱨᱮᱱ ᱦᱚᱲ ᱠᱚ ᱯᱟᱲᱦᱟᱣᱟ᱾ ᱟᱨ ᱚᱱᱟ ᱯᱟᱹᱨᱥᱤ ᱛᱮ ᱪᱮᱫ ᱟᱠᱟᱱ ᱦᱚᱲ ᱠᱚ ᱯᱟᱲᱦᱟᱣᱟ᱾ ᱟᱫᱚ ᱚᱱᱟ ᱨᱮᱱᱟᱜ ᱢᱩᱲ ᱫᱤᱥ ᱦᱩᱫᱤᱥ ᱫᱚ ᱱᱚᱝᱠᱟᱱᱟᱜ ᱠᱟᱱᱟ, ᱚᱱᱟ ᱢᱩᱲᱩᱫ ᱠᱟᱹᱦᱱᱤ ᱫᱚ ᱟᱵᱚ ᱴᱷᱮᱱ ᱛᱟᱦᱮᱱᱟ, ᱟᱵᱚ ᱫᱚ ᱨᱮᱦᱮᱫ ᱠᱟᱱᱟ ᱵᱚᱱ᱾ ᱱᱚᱣᱟ ᱡᱮ ᱴᱨᱟᱱᱥᱞᱮᱥᱚᱱ ᱢᱮᱱᱮᱫᱼᱟ ᱠᱚ, ᱱᱚᱣᱟ ᱫᱚ ᱥᱟᱶᱦᱮᱫ ᱨᱮᱭᱟᱜ ᱥᱟᱹᱜᱟᱹᱭ ᱟᱨ ᱥᱟᱶᱦᱮᱫ ᱨᱮᱭᱟᱜ ᱢᱤᱫᱴᱤᱡ ᱦᱟᱹᱴᱤᱧ ᱠᱟᱱ ᱛᱟᱵᱚᱱᱟ᱾ ᱴᱨᱟᱱᱥᱞᱮᱥᱚᱱ ᱡᱟᱦᱟᱸ ᱵᱚ ᱢᱮᱱᱮᱫᱼᱟ, ᱥᱟᱶᱦᱮᱫ ᱮᱴᱟᱜ ᱥᱟᱶ, ᱮᱴᱟᱜ ᱥᱟᱶᱛᱮ, ᱱᱚᱣᱟ ᱥᱟᱶᱛᱮ, ᱦᱟᱱᱟ ᱥᱟᱞᱟᱜ, ᱥᱟᱶᱦᱮᱫ ᱥᱟᱶ ᱥᱩᱯᱩᱞᱚᱲ ᱵᱟᱭ ᱛᱟᱦᱮᱸ ᱞᱮᱱᱠᱷᱟᱱ ᱫᱷᱟᱹᱨᱛᱤ ᱨᱮ ᱥᱟᱶᱦᱮᱫ ᱨᱮᱭᱟᱜ ᱱᱤᱥᱴᱟᱹ ᱥᱟᱶᱦᱮᱫ ᱵᱟᱭ ᱯᱷᱚᱴᱮᱞ ᱨᱟᱠᱟᱵᱚᱜᱼᱟ᱾ ᱚᱱᱟ ᱫᱚ ᱴᱨᱟᱱᱥᱞᱮᱥᱚᱱ ᱫᱚ ᱚᱨᱛᱷᱚ ᱱᱚᱣᱟ ᱫᱚ ᱥᱟᱶᱦᱮᱫ ᱨᱮᱭᱟᱜ ᱢᱤᱫᱴᱤᱡ ᱦᱟᱹᱴᱤᱧ ᱠᱟᱱ ᱛᱟᱵᱚᱱᱟ᱾ ᱟᱵᱚᱣᱟᱜ ᱥᱟᱶᱦᱮᱫ, ᱟᱵᱚᱣᱟᱜ ᱟᱲᱟᱝ ᱨᱮᱭᱟᱜ ᱥᱟᱶᱦᱮᱫ ᱠᱚᱦᱚᱸ ᱮᱴᱟᱜ ᱨᱮ ᱟᱫᱚ ᱚᱱᱟ ᱫᱚ ᱱᱚᱝᱠᱟ ᱦᱩᱭᱩᱜᱼᱟ, ᱮᱴᱟᱜ ᱨᱮᱭᱟᱜ ᱦᱚᱸ ᱟᱵᱚ ᱦᱚᱸ ᱧᱟᱢᱮᱫ ᱜᱮᱭᱟ᱾ ᱚᱱᱟ ᱫᱚ ᱥᱟᱬᱮᱥ ᱨᱮᱭᱟᱜ ᱠᱟᱛᱷᱟ ᱠᱟᱱᱟ, ᱚᱱᱟ ᱫᱚ ᱥᱟᱶᱦᱮᱫ ᱨᱮᱭᱟᱜ ᱠᱟᱛᱷᱟ ᱠᱟᱱᱟ᱾ ᱯᱩᱛᱷᱤ ᱡᱟᱦᱟᱸ ᱚᱞ ᱟᱠᱟᱱᱟ, ᱚᱱᱟ ᱫᱚ ᱟᱵᱚ ᱢᱟ ᱡᱮᱛᱮ ᱵᱚ ᱵᱩᱡᱷᱟᱹᱣ ᱫᱟᱲᱮᱭᱟᱜ ᱠᱟᱱᱟ, ᱦᱤᱱᱫᱤ ᱦᱚᱸ, ᱟᱵᱚᱣᱟᱜ ᱟᱲᱟᱝ ᱛᱮ ᱚᱞ ᱟᱠᱟᱱᱟ, ᱩᱲᱤᱭᱟᱹ ᱦᱚᱸ, ᱢᱮᱱᱠᱷᱟᱱ ᱚᱱᱟ ᱡᱮᱛᱮᱭᱟᱜ ᱵᱚ ᱯᱟᱲᱦᱟᱣ ᱫᱟᱲᱮᱭᱟᱜ ᱠᱟᱱᱟ, ᱚᱱᱟ ᱵᱷᱟᱥᱟ ᱛᱮ ᱚᱱᱟ ᱡᱤᱱᱤᱥ ᱟᱵᱚ ᱵᱷᱤᱛᱤᱨ ᱨᱮᱜᱮ ᱚᱱᱟ ᱢᱟ ᱵᱚ ᱵᱟᱲᱟᱭ ᱫᱟᱲᱮᱭᱟᱜ ᱠᱟᱱᱟ᱾ ᱟᱨ ᱪᱮᱫ ᱫᱚᱨᱠᱟᱨ ᱚᱞ ᱪᱤᱠᱤ ᱛᱮ ᱯᱩᱠᱷᱨᱤ ᱨᱮ ᱫᱟᱜ ᱛᱟᱦᱮᱱᱟ, ᱚᱱᱟ ᱯᱩᱠᱷᱨᱤ ᱨᱮ ᱫᱟᱜ ᱫᱚ ᱜᱤᱛᱟᱧᱡᱚᱞᱤ ᱪᱮ ᱚᱸᱰᱮ ᱜᱮ ᱛᱟᱦᱮᱱ, ᱦᱚᱱᱩᱢᱟᱱ ᱪᱟᱞᱤᱥᱟ ᱦᱤᱡᱩᱜ ᱠᱟᱱᱟ, ᱚᱱᱟ ᱥᱤᱫᱷᱟᱹ ᱥᱤᱫᱷᱤ ᱟᱵᱚ ᱦᱤᱱᱫᱤ ᱯᱩᱨᱟᱬ ᱚᱱᱟ ᱠᱚ ᱵᱟᱠᱚ ᱵᱩᱡᱷᱟᱹᱣ ᱫᱟᱲᱮᱭᱟᱜᱼᱟ᱾ ᱟᱹᱜᱩ ᱠᱟᱛᱮ ᱚᱱᱠᱟ ᱡᱟᱦᱟᱸ ᱞᱮᱠᱟ ᱡᱷᱟᱨᱱᱟ ᱫᱟᱜ ᱞᱤᱸᱜᱤᱱᱟ, ᱡᱷᱟᱨᱱᱟ ᱫᱟᱜ ᱞᱤᱸᱜᱤᱱᱟ, ᱡᱟᱦᱟᱸ ᱛᱤᱱᱟᱹᱜ ᱦᱤᱱᱫᱩᱠᱚᱨᱚᱱ, ᱦᱤᱱᱫᱩᱠᱚᱨᱚᱱ᱾ ᱚᱱᱟ ᱠᱚᱠᱚ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ᱾ ᱚᱱᱠᱟ ᱜᱮ ᱡᱟᱦᱟᱸ ᱯᱩᱛᱷᱤ ᱡᱩᱫᱤ ᱵᱟᱝ ᱛᱚᱨᱡᱚᱢᱟ, ᱵᱟᱝ ᱴᱨᱟᱱᱥᱞᱮᱥᱚᱱᱚᱜᱼᱟ, ᱮᱱᱠᱷᱟᱱ ᱡᱟᱦᱟᱸ ᱥᱟᱦᱤᱛᱛᱚ ᱫᱷᱟᱹᱨᱛᱤ ᱡᱟᱠᱟᱛ ᱨᱮᱱᱟᱜ ᱢᱟᱨᱟᱝ ᱥᱤᱨᱯᱟᱹ ᱡᱟᱦᱟᱸ ᱢᱮᱱᱟᱜᱼᱟ, ᱱᱳᱵᱮᱞ ᱥᱤᱨᱯᱟᱹ, ᱚᱱᱟ ᱥᱤᱨᱯᱟᱹ ᱫᱚ ᱛᱤᱥ ᱨᱮᱦᱚᱸ ᱵᱟᱭ ᱦᱟᱢᱮᱴ ᱠᱮᱭᱟ᱾ ᱚᱱᱟᱛᱮ ᱟᱵᱚᱣᱟᱜ ᱛᱚᱨᱡᱚᱢᱟ ᱥᱟᱶᱦᱮᱫ ᱫᱚ ᱱᱤᱦᱟᱹᱛ ᱡᱟᱹᱨᱩᱲ ᱠᱟᱱᱟ᱾ ᱟᱨ ᱵᱮᱥ ᱛᱚᱨᱡᱚᱢᱟ ᱦᱩᱭᱩᱜ ᱫᱚᱨᱠᱟᱨ᱾ ᱚᱱᱟ ᱵᱮᱥ ᱛᱚᱨᱡᱚᱢᱟ ᱦᱩᱭ ᱞᱮᱱᱟ, ᱟᱵᱚᱣᱟᱜ ᱥᱟᱶᱦᱮᱫ ᱫᱚ ᱟᱨᱦᱚᱸ ᱚᱱᱟ ᱢᱤᱫᱴᱤᱡ ᱨᱚᱵᱤᱱᱫᱨᱚᱱᱟᱛᱷ ᱴᱷᱟᱹᱠᱩᱨᱟᱜ ᱠᱟᱹᱴᱤᱡ ᱧᱩᱛᱩᱢᱟᱱ, ᱚᱱᱟ ᱨᱮᱜᱮ ᱧᱩᱛᱩᱢᱟᱱ ᱯᱩᱛᱷᱤ ᱠᱟᱱ ᱛᱟᱹᱠᱤᱱᱟ᱾ ᱚᱱᱟ ᱱᱳᱵᱮᱞ ᱯᱩᱨᱚᱥᱠᱟᱨ ᱠᱤᱱ ᱧᱟᱢ ᱟᱠᱟᱫᱼᱟ᱾ ᱟᱫᱚ ᱪᱮᱫᱟᱜ ᱱᱳᱵᱮᱞ ᱯᱩᱨᱚᱥᱠᱟᱨ ᱠᱤᱱ ᱧᱟᱢ ᱠᱮᱜᱼᱟ? ᱚᱱᱟ ᱢᱟ ᱡᱚᱛᱚ ᱦᱚᱲ ᱵᱟᱠᱚ ᱯᱟᱲᱦᱟᱣ ᱫᱟᱲᱮᱭᱟᱜᱼᱟ, ᱡᱚᱛᱚ ᱟᱵᱚ ᱥᱟᱱᱛᱟᱲ ᱠᱚ᱾ ᱚᱱᱟ ᱠᱚ ᱵᱟᱝᱞᱟ ᱪᱤᱠᱤ ᱛᱮ ᱚᱞ ᱟᱠᱟᱱᱟ, ᱠᱤ ᱩᱲᱤᱭᱟ ᱪᱤᱠᱤ ᱛᱮ ᱚᱞ ᱟᱠᱟᱱᱟ, ᱠᱤ ᱨᱳᱢᱟᱱ ᱪᱤᱠᱤ ᱛᱮ ᱚᱞ ᱟᱠᱟᱱᱟ᱾ ᱟᱞᱮ ᱞᱮ ᱠᱷᱚᱡᱚᱜ ᱠᱟᱱᱟ, ᱚᱞ ᱪᱤᱠᱤ ᱛᱮᱦᱚᱸ ᱚᱞᱚᱜ ᱢᱟ ᱟᱨ ᱥᱟᱱᱛᱟᱲ ᱥᱟᱶᱦᱮᱫᱤᱭᱟᱹ ᱠᱚ, ᱫᱚᱨᱚᱫᱤᱭᱟᱹ ᱠᱚ ᱯᱟᱲᱦᱟᱣ ᱢᱟ᱾ ᱪᱮᱫᱟᱜ ᱚᱱᱟ ᱱᱳᱵᱮᱞ ᱯᱩᱨᱚᱥᱠᱟᱨ ᱧᱟᱢ ᱠᱮᱫᱟ? ᱟᱫᱚ ᱯᱟᱲᱦᱟᱣ ᱫᱚ ᱡᱚᱛᱚ ᱜᱮᱠᱚ ᱯᱟᱲᱦᱟᱣᱟ᱾ ᱦᱚᱱᱩᱢᱟᱱ ᱪᱟᱲᱤᱥᱟ ᱠᱚ ᱪᱮᱫ ᱞᱟᱹᱠᱛᱤ ᱛᱟᱦᱮᱸ ᱠᱟᱱᱟ ᱦᱚᱱᱩᱢᱟᱱ ᱪᱟᱲᱤᱥᱟ ᱚᱞ ᱪᱤᱠᱤ ᱛᱮ? ᱟᱵᱚ ᱦᱚᱱᱩᱢᱟᱱ ᱵᱷᱚᱠᱛᱚ ᱵᱚ ᱰᱷᱮᱨ ᱠᱚᱣᱟ ᱟᱵᱚ ᱥᱚᱢᱟᱡᱽ ᱨᱮ, ᱥᱮ ᱪᱮᱫ ᱱᱟᱦᱟᱜ ᱚᱱᱟ ᱢᱤᱫᱴᱟᱝ? ᱵᱟᱝ, ᱵᱟᱝ, ᱵᱟᱝ᱾ ᱦᱚᱱᱩᱢᱟᱱ ᱵᱷᱚᱠᱛᱚ ᱫᱚ ᱵᱟᱵᱚ ᱰᱷᱮᱨ ᱠᱚᱣᱟ᱾ ᱦᱤᱱᱫᱩ ᱠᱚ ᱨᱚᱲᱟ ᱟᱵᱚ ᱥᱤᱫᱷᱟᱹ᱾ ᱵᱟᱝ, ᱵᱟᱝ, ᱵᱟᱝ᱾ ᱪᱟᱲᱤᱥᱟ ᱯᱟᱲᱦᱟᱣ ᱠᱟᱛᱮ᱾ ᱵᱟᱝ, ᱵᱟᱝ, ᱴᱷᱤᱠ, ᱴᱷᱤᱠ᱾ ᱟᱹᱰᱤ ᱪᱚᱨᱚᱠ ᱠᱟᱛᱷᱟ ᱵᱤᱱ ᱠᱩᱞᱤ ᱠᱮᱫ ᱵᱚᱱᱟ᱾ ᱡᱮ ᱦᱚᱱᱩᱢᱟᱱ ᱪᱟᱲᱤᱥᱟ ᱯᱟᱲᱦᱟᱣ ᱠᱟᱛᱮ ᱦᱚᱱᱩᱢᱟᱱ ᱵᱚ ᱯᱟᱸᱡᱟᱭᱟ ᱠᱤ ᱦᱤᱱᱫᱩ ᱠᱚᱨᱚᱱᱚᱜ ᱟᱵᱚ, ᱚᱱᱟ ᱨᱮᱭᱟᱜ ᱢᱟᱱᱮ ᱫᱚ ᱵᱟᱝ ᱠᱟᱱᱟ᱾ ᱡᱟᱦᱟᱸ ᱟᱹᱲᱟᱹ ᱢᱮᱱᱟᱜᱼᱟ, ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ, ᱦᱚᱱᱩᱢᱟᱱ ᱦᱩᱭᱩᱜ ᱠᱟᱱᱟ ᱟᱠᱚᱭᱤᱡ ᱵᱚᱸᱜᱟ ᱠᱟᱱᱟ, ᱦᱤᱱᱫᱩ ᱠᱚᱭᱤᱡ ᱵᱚᱸᱜᱟ ᱠᱟᱱᱟ᱾ ᱟᱠᱚ ᱚᱱᱟ ᱯᱟᱲᱦᱟᱣ ᱠᱟᱛᱮ ᱪᱮᱫ ᱞᱮᱠᱟ ᱱᱤᱨᱟᱹᱭ ᱠᱚ ᱯᱷᱩᱨᱪᱟᱹ ᱠᱚ ᱵᱩᱡᱷᱟᱹᱣᱮᱫᱼᱟ᱾ ᱵᱟᱝᱠᱷᱟᱱ ᱫᱚ ᱛᱚ ᱚᱱᱟ ᱨᱮᱭᱟᱜ ᱢᱮᱱᱮᱛ ᱟᱵᱚ ᱵᱟᱲᱟᱭ ᱥᱟᱱᱟᱭᱮᱫ ᱵᱚᱱᱟ᱾ ᱟᱵᱚ ᱚᱱᱟ ᱛᱮᱜᱮ ᱟᱵᱚᱣᱟᱜ ᱵᱚᱸᱜᱟ ᱵᱩᱨᱩ ᱠᱚ ᱢᱮᱱᱟᱜ ᱠᱚᱣᱟ, ᱪᱮᱫ ᱵᱚ ᱯᱟᱲᱦᱟᱣ ᱞᱮᱠᱷᱟᱱ ᱥᱤᱧ ᱧᱤᱫᱟᱹ ᱟᱵᱚ ᱦᱚᱸ ᱱᱤᱨᱟᱹᱭ ᱵᱚ ᱵᱩᱡᱷᱟᱹᱣᱟ᱾ ᱚᱱᱟ ᱨᱮᱭᱟᱜ ᱯᱟᱹᱛᱭᱟᱹᱣ ᱨᱮᱭᱟᱜ ᱠᱟᱛᱷᱟ᱾ ᱚᱱᱟ ᱢᱟ ᱯᱩᱭᱞᱩ ᱨᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱮᱢ ᱦᱚᱴᱚ ᱟᱠᱟᱫᱼᱟ᱾ ᱟᱫᱚ ᱚᱱᱟᱛᱤᱧ ᱢᱮᱱᱟ, ᱦᱤᱛᱟᱹᱞ ᱡᱩᱫᱤ ᱫᱤᱱ ᱦᱤᱞᱳᱜ ᱢᱤᱫ ᱦᱚᱲᱮ ᱯᱟᱲᱦᱟᱣᱟ ᱥᱮᱛᱟᱜ ᱟᱹᱭᱩᱵ, ᱟᱡᱟᱜ ᱚᱲᱟᱜ ᱨᱮ ᱪᱮᱫ ᱦᱚᱸ ᱵᱟᱭ ᱦᱩᱭᱩᱜᱼᱟ, ᱟᱡᱟᱨ ᱵᱮᱢᱟᱨ ᱪᱮ ᱦᱤᱥᱟᱹ ᱥᱩᱭᱟᱹ ᱚᱱᱟ ᱵᱟᱝ ᱦᱩᱭᱩᱜᱼᱟ᱾ ᱚᱱᱟ ᱵᱟᱝ ᱯᱨᱚᱪᱟᱨ ᱯᱨᱚᱥᱟᱨ ᱠᱟᱛᱮ ᱱᱚᱣᱟ ᱦᱚᱱᱩᱢᱟᱱ ᱪᱟᱲᱤᱥᱟ ᱞᱮᱠᱟᱱ ᱵᱳᱭ ᱟᱵᱚ ᱥᱚᱢᱟᱡᱽ ᱛᱮ ᱟᱹᱜᱩ ᱫᱚ ᱪᱮᱫ ᱞᱟᱹᱠᱛᱤ ᱠᱟᱱᱟ? ᱟᱵᱤᱱ ᱡᱩᱞ ᱵᱤᱱ ᱵᱩᱡᱷᱟᱹᱣᱮᱫᱼᱟ ᱪᱮ ᱱᱚᱣᱟ ᱫᱚ ᱠᱷᱟᱨᱟᱯ ᱜᱮᱭᱟ? ᱢᱮᱱᱠᱷᱟᱱ ᱮᱴᱟᱜ ᱡᱟᱦᱟᱱᱟᱜ ᱵᱤᱱ ᱞᱟᱹᱭ ᱠᱮᱫᱟ, ᱡᱟᱹᱛᱤ ᱨᱮᱱ ᱮᱴᱟᱜ ᱮᱨᱟ ᱟᱹᱜᱩ ᱞᱮᱠᱷᱟᱱ ᱦᱤᱨᱳ ᱢᱮ ᱪᱮᱫ ᱞᱮᱠᱟ ᱯᱟᱲᱦᱟᱣᱟ? ᱚᱱᱟ ᱚᱠᱚᱭ ᱦᱟᱛᱟᱣᱟ? ᱚᱱᱟ ᱫᱚ ᱟᱹᱞᱤᱧ ᱫᱚ ᱥᱟᱬᱮᱥ ᱯᱟᱦᱴᱟ ᱜᱮᱞᱤᱧ ᱢᱮᱱᱟ᱾ ᱟᱞᱮ ᱯᱮ ᱵᱷᱟᱹᱵᱤᱛᱟ, ᱱᱚᱣᱟ ᱫᱷᱚᱨᱢᱚ ᱜᱨᱚᱱᱛᱷᱚ ᱠᱟᱱᱟ, ᱟᱠᱚᱣᱟᱜ ᱫᱷᱚᱨᱢᱚ ᱜᱨᱚᱱᱛᱷᱚ ᱠᱟᱱᱟ᱾ ᱥᱟᱬᱮᱥ ᱡᱩᱫᱤ ᱵᱚᱸᱜᱟ ᱵᱩᱨᱩ ᱠᱟᱛᱷᱟ ᱤᱭᱟᱹ ᱠᱷᱟᱱ ᱫᱚ ᱟᱵᱚᱣᱟᱜ ᱡᱤᱱᱤᱥ ᱫᱤᱥᱚᱢ ᱴᱷᱮᱱ ᱡᱩᱫᱤ ᱚᱱᱟ ᱵᱟᱝᱟ, ᱦᱤᱱᱫᱩᱣᱟᱜ ᱠᱚ ᱪᱮᱫᱟ, ᱦᱤᱛᱟᱹᱞ ᱜᱮ ᱡᱩᱫᱤ ᱤᱝᱞᱤᱥ ᱛᱮ, ᱩᱲᱤᱭᱟᱹ ᱛᱮ, ᱵᱟᱝᱞᱟ ᱛᱮ, ᱦᱤᱱᱫᱤ ᱛᱮ ᱴᱨᱟᱱᱥᱞᱮᱥᱚᱱ ᱠᱷᱟᱱ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ ᱦᱩᱱᱟᱹᱝ ᱟᱵᱚᱣᱟᱜ ᱡᱤᱱᱤᱥ᱾ ᱠᱤᱱᱛᱩ ᱮᱴᱟᱜ ᱦᱚᱲᱟᱜ ᱟᱵᱚ ᱴᱷᱮᱱ ᱟᱹᱜᱩ ᱞᱟᱹᱜᱤᱫ ᱪᱮᱫ ᱞᱟᱹᱠᱛᱤ ᱯᱟᱲᱟᱜ ᱠᱟᱱᱟ? ᱚᱱᱟ ᱦᱩᱭᱩᱜ ᱵᱚᱲᱦᱮᱫ ᱵᱚᱱᱟ ᱠᱚ᱾ ᱵᱟᱝ, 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 ᱵᱟᱝ᱾ ᱴᱨᱟᱱᱥᱞᱮᱥᱚᱱ ᱛᱮ ᱟᱯᱮ ᱯᱨᱟᱭᱤᱡᱽ ᱞᱮ ᱮᱢᱟ ᱯᱮᱭᱟ᱾ ᱵᱟᱥ, ᱵᱟᱥ᱾ ᱚᱱᱟ ᱫᱚ ᱜᱮᱭᱟᱱ ᱚᱱᱟ ᱵᱟᱧᱪᱟᱜᱼᱟ᱾ ᱵᱟᱝ, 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 ᱯᱨᱮᱥᱟᱨ ᱫᱚ ᱵᱟᱝ ᱦᱩᱭᱩᱜ ᱠᱟᱱᱟ᱾ ᱚᱱᱟ ᱟᱹᱞᱤᱧ ᱢᱮᱱ ᱥᱟᱱᱟᱭᱮᱫ ᱞᱤᱧᱟ᱾ ᱴᱨᱟᱱᱥᱞᱮᱥᱚᱱ ᱠᱷᱟᱱ ᱤᱧ ᱥᱤᱨᱯᱟᱹᱧ ᱧᱟᱢᱟ, ᱥᱟᱦᱤᱛᱛᱚ ᱮᱠᱟᱰᱮᱢᱤ ᱮᱣᱟᱨᱰ ᱤᱧ ᱧᱟᱢᱟ, ᱱᱚᱝᱠᱟ ᱢᱤᱫᱴᱟᱝ ᱯᱟᱲᱦᱟᱣ ᱫᱚ ᱡᱚᱛᱚ ᱵᱟᱠᱚ ᱯᱟᱲᱦᱟᱣ ᱫᱟᱲᱮᱭᱟᱜᱼᱟ᱾ ᱫᱚ ᱢᱤᱫᱴᱤᱡ ᱤᱭᱟᱹ ᱧᱮᱞ ᱛᱟᱵᱚᱱ ᱯᱮ᱾ ᱡᱟᱦᱟᱸᱭ ᱠᱚᱫᱚ ᱠᱚ ᱪᱮᱫ ᱥᱟᱶᱦᱮᱫ ᱠᱚ ᱚᱱᱚᱞᱤᱭᱟᱹ ᱥᱤᱨᱯᱟᱹ ᱨᱮ ᱯᱩᱸᱡᱤ ᱫᱚ ᱵᱟᱭ ᱵᱟᱭ ᱫᱟᱲᱟᱱ ᱠᱟᱱᱟ᱾ ᱥᱚᱨᱮᱥ ᱚᱱᱚᱞ ᱠᱷᱟᱹᱛᱤᱨ ᱛᱮ ᱪᱟᱞᱟᱜ ᱠᱟᱱᱟ᱾ ᱟᱪᱪᱷᱟ, ᱟᱹᱵᱤᱱ ᱡᱟᱦᱟᱸ ᱵᱤᱱ ᱧᱮᱞ ᱠᱮᱜᱼᱟ, ᱟᱵᱚ ᱦᱚᱱᱩᱢᱟᱱ ᱪᱟᱞᱤᱥᱟ ᱡᱩᱫᱤ ᱴᱨᱟᱱᱥᱞᱮᱥᱚᱱ, ᱦᱚᱱᱩᱢᱟᱱ ᱛᱮᱵᱚ ᱯᱟᱹᱛᱭᱟᱹᱣᱟᱭᱟ ᱠᱤ ᱟᱡᱟᱜ ᱫᱷᱚᱨᱢᱚ ᱯᱚᱨᱤᱵᱚᱨᱛᱚᱱ, ᱚᱱᱟ ᱫᱚ ᱵᱟᱝ᱾ ᱟᱵᱚ ᱧᱮᱞᱟ ᱢᱚᱦᱟᱵᱷᱟᱨᱚᱛ ᱨᱮᱱᱟᱜ ᱨᱟᱢᱟᱭᱚᱬ, ᱢᱤᱫᱴᱤᱡ ᱥᱟᱬᱮᱥ ᱨᱮᱭᱟᱜ ᱠᱟᱛᱷᱟ ᱠᱟᱱᱟ, ᱚᱱᱟ ᱫᱚ ᱥᱟᱦᱤᱛᱛᱚ ᱠᱟᱱᱟ᱾ ᱥᱟᱦᱤᱛᱛᱚ ᱮᱴᱟᱜ ᱥᱟᱦᱤᱛᱛᱚ ᱪᱟᱞᱟᱜ ᱠᱟᱱᱟ᱾ ᱟᱠᱚ ᱪᱟᱞᱤᱥᱟ ᱢᱤᱫᱴᱤᱡ ᱥᱟᱦᱤᱛᱛᱚ ᱠᱚ ᱤᱫᱤ ᱠᱮᱜᱼᱟ᱾ ᱟᱵᱚ ᱡᱮ ᱢᱤᱫ ᱦᱤᱛᱟᱹᱞ ᱢᱤᱫᱴᱤᱡ ᱥᱟᱦᱤᱛᱛᱚ ᱠᱟᱱᱟ ᱟᱨ ᱢᱤᱫᱴᱤᱡ ᱫᱷᱚᱨᱢᱚ ᱜᱨᱚᱱᱛᱷᱚ ᱠᱟᱱᱟ ᱟᱵᱚᱣᱟᱜ ᱠᱟᱱᱟ᱾ ᱮᱠᱡᱟᱠᱴ ᱱᱚᱣᱟ ᱵᱤᱱ ᱴᱷᱤᱠ ᱵᱤᱱ ᱢᱮᱱᱮᱜᱼᱟ᱾ ᱱᱚᱣᱟ ᱦᱤᱛᱟᱹᱞ ᱨᱮᱭᱟᱜ ᱪᱮᱫ ᱵᱷᱤᱛᱤᱨ ᱛᱮ ᱢᱮᱱᱟᱜᱼᱟ, ᱟᱵᱚ ᱵᱚ ᱵᱟᱲᱟᱭᱟ᱾ ᱚᱱᱟ ᱡᱤᱱᱤᱥ ᱟᱵᱚ ᱩᱲᱤᱭᱟ ᱛᱮ, ᱦᱤᱱᱫᱤ ᱛᱮ, ᱵᱮᱝᱜᱚᱞᱤ ᱛᱮ ᱪᱷᱟᱯᱟ ᱥᱚᱫᱚᱨ ᱞᱟᱹᱠᱛᱤᱜ ᱠᱟᱱᱟ᱾ ᱤᱱᱟᱹᱠᱷᱟᱱ ᱵᱟᱲᱟᱭ ᱫᱟᱲᱮᱭᱟᱜᱼᱟ ᱠᱚ ᱦᱟᱢᱟᱞ ᱛᱮ ᱪᱮᱫ ᱢᱮᱱᱟᱜᱼᱟ᱾ ᱱᱚᱰᱮ ᱫᱚ ᱢᱮᱱᱠᱷᱟᱱ ᱚᱱᱟ ᱫᱚ ᱵᱟᱝ, ᱦᱚᱱᱩᱢᱟᱱ ᱪᱟᱞᱤᱥᱟ ᱯᱟᱲᱦᱟᱣ ᱠᱟᱛᱮ ᱟᱠᱚ ᱫᱚ ᱱᱤᱛ ᱫᱷᱟᱹᱨᱤᱡ ᱛᱮ ᱟᱯᱮ ᱚᱱᱚᱞᱤᱭᱟᱹ ᱠᱚ ᱵᱟᱯᱮ ᱠᱩᱨᱩᱢᱩᱴᱩ ᱟᱠᱟᱫ ᱪᱮᱫ ᱪᱤᱠᱟᱹ ᱱᱚᱣᱟ ᱡᱮ ᱟᱵᱚ ᱠᱷᱟᱹᱞᱤ ᱦᱤᱛᱟᱹᱞ ᱥᱩᱢᱩᱝ ᱫᱚ ᱵᱟᱝᱟ, ᱟᱭᱢᱟ ᱜᱟᱱ ᱜᱩᱨᱩ ᱜᱚᱢᱠᱮ ᱛᱟᱹᱠᱤᱱᱟᱜ ᱢᱮᱱᱟᱜᱼᱟ ᱟᱨ ᱮᱴᱟᱜ ᱚᱱᱚᱞᱤᱭᱟᱹ ᱠᱚᱣᱟᱜ ᱦᱚᱸ ᱢᱮᱱᱟᱜᱼᱟ᱾ ᱚᱱᱟ ᱡᱤᱱᱤᱥᱴᱟ ᱮᱴᱟᱜ ᱵᱷᱟᱥᱟ ᱛᱮ, ᱮᱴᱟᱜ ᱞᱮᱝᱜᱩᱭᱮᱡᱽ ᱛᱮ ᱱᱤᱛ ᱫᱷᱟᱹᱨᱤᱡ ᱛᱮ ᱪᱮᱫ ᱞᱟᱹᱜᱤᱫ ᱵᱟᱭ ᱴᱨᱟᱱᱥᱞᱮᱥᱚᱱ ᱟᱠᱟᱱᱟ? ᱠᱷᱟᱹᱞᱤ ᱮᱴᱟᱜᱟᱜ ᱚᱱᱟ ᱟᱵᱚ ᱦᱤᱱᱫᱩ ᱠᱚᱨᱚᱱᱚᱜ ᱞᱮᱠᱟᱱ ᱵᱳᱭ ᱜᱮ ᱟᱯᱮ ᱯᱮ ᱴᱨᱟᱱᱥᱞᱮᱥᱚᱱᱮᱜᱼᱟ ᱟᱨ ᱩᱱᱠᱩ ᱴᱨᱟᱱᱥᱞᱮᱥᱚᱱ ᱮᱣᱟᱨᱰ ᱠᱚ ᱧᱟᱢᱮᱜᱼᱟ ᱥᱟᱦᱤᱛᱛᱚ ᱮᱠᱟᱰᱮᱢᱤ ᱠᱷᱚᱱ᱾ ᱴᱨᱟᱱᱥᱞᱮᱥᱚᱱ ᱮᱣᱟᱨᱰ ᱫᱚ ᱵᱚᱪᱷᱚᱨ ᱜᱮ ᱢᱤᱫ ᱫᱷᱟᱣ ᱦᱩᱭᱩᱜ ᱠᱟᱱᱟ᱾ ᱚᱱᱟ ᱫᱚ ᱢᱤᱫᱴᱮᱡ ᱥᱤᱨᱯᱟᱹ ᱠᱟᱱᱟ᱾ ᱮᱨᱟ ᱮᱴᱟᱜ ᱥᱤᱨᱯᱟᱹ ᱠᱚ ᱧᱟᱢᱮᱜᱼᱟ᱾ ᱛᱚ ᱚᱱᱟ ᱫᱚ ᱢᱮᱱᱛᱮ ᱡᱮ ᱱᱚᱣᱟ ᱥᱤᱨᱯᱟᱹ ᱯᱟᱹᱪᱷᱞᱟᱹ ᱨᱮ ᱴᱨᱟᱱᱥᱞᱮᱥᱚᱱ, ᱚᱱᱟ ᱫᱚ ᱵᱟᱝ᱾ ᱟᱵᱮᱱ ᱧᱮᱞ ᱵᱤᱱ ᱛᱟᱵᱚᱱ, ᱱᱩᱜᱼᱩ ᱱᱩᱠᱩ ᱚᱠᱚᱭ ᱠᱚ ᱟᱵᱚ ᱵᱷᱤᱛᱤᱨ ᱨᱮᱦᱚᱸ ᱥᱟᱱᱛᱟᱲ ᱠᱷᱮᱨᱣᱟᱲ ᱠᱚ ᱢᱮᱱᱟᱜ ᱠᱚᱣᱟ, ᱚᱠᱚᱭ ᱠᱚ ᱪᱟᱹᱠᱨᱤ ᱠᱟᱱᱟ, ᱱᱚᱣᱟ ᱥᱟᱶᱛᱟ ᱨᱮᱱ ᱠᱷᱚᱱ ᱥᱟᱺᱜᱤᱧ ᱨᱮ ᱢᱮᱱᱟᱜ ᱠᱚᱣᱟ, ᱩᱱᱠᱩ ᱠᱚ ᱯᱟᱲᱦᱟᱣᱮᱫ ᱛᱟᱵᱚᱱᱟ ᱟᱵᱚ ᱦᱚᱲ ᱜᱮ, ᱟᱵᱚ ᱡᱟᱹᱛᱤ ᱯᱟᱹᱨᱥᱤ ᱜᱮ ᱦᱚᱱᱩᱢᱟᱱ ᱪᱟᱞᱤᱥᱟ ᱠᱚ ᱯᱟᱲᱦᱟᱣᱮᱫᱼᱟ ᱟᱨ ᱚᱱᱟ ᱨᱮᱠᱚ ᱟᱯᱱᱟᱨᱮᱫᱼᱟ ᱠᱚ᱾ ᱛᱚ ᱚᱱᱟ ᱛᱮᱞᱮ ᱤᱧ ᱢᱮᱱ ᱥᱟᱱᱟᱧ ᱩᱱᱠᱩ ᱴᱷᱮᱱ ᱵᱟᱯᱮ ᱥᱮᱴᱮᱨᱮᱜᱼᱟ ᱱᱚᱣᱟ ᱟᱯᱮ ᱵᱟᱠᱷᱮᱬ ᱪᱮ ᱱᱚᱣᱟ ᱦᱤᱛᱟᱹᱞ ᱱᱚᱣᱟ ᱵᱟᱯᱮ ᱥᱮᱴᱮᱨᱮᱜᱼᱟ, ᱵᱟᱭ ᱥᱮᱴᱮᱨᱚᱜ ᱠᱟᱱᱟ᱾ ᱩᱱᱠᱩ ᱠᱚ ᱦᱟᱱᱛᱮᱜ ᱠᱟᱱᱟ᱾ ᱚᱱᱟ ᱫᱟᱭᱤᱛᱛᱚ ᱫᱚ ᱟᱯᱮ ᱡᱮᱦᱮᱛᱩ ᱜᱟᱶᱛᱟ ᱨᱮᱱ ᱢᱩᱬᱩᱫ ᱠᱟᱱᱟ ᱯᱮ, ᱚᱱᱟ ᱡᱤᱱᱤᱥ ᱟᱯᱮᱭᱟᱜ ᱟᱸᱜᱤᱵᱷᱟᱨ ᱠᱟᱱᱟ᱾ ᱚᱱᱟ ᱢᱟ ᱟᱞᱮ ᱢᱟ ᱫᱤᱥᱚᱢ ᱦᱚᱲ ᱴᱷᱮᱱ ᱞᱮ ᱥᱮᱴᱮᱨᱮᱜᱼᱟ, ᱢᱮᱱᱠᱷᱟᱱ ᱩᱱᱠᱩ ᱡᱩᱫᱤ ᱵᱟᱠᱚ ᱥᱮᱴᱮᱨᱚᱜᱼᱟ ᱱᱚᱣᱟ ᱴᱷᱟᱶ ᱨᱮ, ᱪᱮᱫ ᱞᱮ ᱪᱤᱠᱟᱹᱭᱟ? ᱚᱱᱟ ᱛᱮᱜᱮ ᱚᱱᱟ ᱵᱩᱦᱤ, ᱚᱱᱟ ᱜᱮ ᱡᱩᱫᱤ ᱦᱚᱱᱩᱢᱟᱱ ᱩᱱᱤ ᱚᱠᱚᱭ ᱯᱟᱲᱦᱟᱣᱮᱫ ᱦᱚᱱᱩᱢᱟᱱ ᱪᱟᱞᱤᱥᱟ, ᱚᱱᱟ ᱦᱚᱱᱩᱢᱟᱱ ᱯᱷᱳᱴᱳ ᱫᱮᱠᱷᱟᱣ ᱠᱟᱛᱮ ᱚᱞ ᱪᱤᱠᱤ ᱛᱮᱞᱮ ᱯᱟᱲᱦᱟᱣᱟ, ᱩᱱᱤ ᱛᱟᱭᱚᱢ ᱛᱮ ᱚᱱᱟ ᱯᱟᱲᱦᱟᱣ ᱛᱮ ᱵᱚᱲᱦᱮᱜᱼᱟᱭ᱾ ᱚᱱᱟ ᱛᱮᱞᱮ ᱢᱮᱱᱮᱫᱼᱟ, ᱡᱩᱫᱤ ᱟᱢ ᱱᱚᱣᱟ ᱩᱲᱤᱭᱟᱹ ᱛᱮ ᱠᱤ ᱵᱮᱝᱜᱚᱞᱤ ᱛᱮ ᱠᱤ ᱮᱴᱟᱜ ᱪᱤᱠᱤ ᱛᱮᱢ ᱪᱮᱫᱮᱜᱼᱟ, ᱱᱚᱣᱟ ᱪᱮᱫ ᱢᱮ, ᱚᱱᱟᱛᱮ ᱵᱚᱲᱦᱮᱜᱼᱟᱭ ᱚᱞ ᱪᱤᱠᱤ ᱪᱮᱫᱚᱜ ᱞᱟᱹᱜᱤᱫ᱾ ᱱᱚᱣᱟ ᱢᱤᱫᱴᱤᱡ, ᱟᱪᱪᱷᱟ, ᱟᱹᱵᱤᱱ ᱢᱮᱱᱮᱫᱼᱟ ᱵᱟᱞᱮ ᱥᱮᱴᱮᱨᱚᱜᱼᱟ, ᱥᱮᱴᱮᱨᱚᱜ ᱜᱮᱭᱟᱞᱮ᱾ ᱡᱩᱫᱤ ᱩᱱᱤ ᱡᱩᱫᱤ ᱟᱵᱚ ᱴᱷᱮᱱ ᱵᱟᱭ ᱥᱮᱴᱮᱨᱚᱜ ᱠᱷᱟᱱ, ᱥᱮᱴᱮᱨᱚᱜ ᱟᱭ, ᱱᱚᱰᱮ ᱥᱮᱴᱮᱨᱚᱜᱼᱟᱭ ᱪᱮᱫ ᱞᱮᱠᱟ? ᱟᱞᱮᱭᱟᱜ ᱫᱤᱥ ᱦᱩᱫᱤᱥ ᱫᱚ ᱦᱩᱭᱩᱜ ᱠᱟᱱᱟ, ᱡᱚᱛᱚ ᱦᱚᱲ ᱱᱚᱣᱟ ᱦᱮᱞᱢᱮᱞ ᱟᱹᱫᱤᱵᱟᱹᱥᱤ ᱫᱚ ᱥᱮᱴᱮᱨᱚᱜ ᱢᱟᱭ᱾ ᱟᱹᱵᱤᱱ ᱱᱚᱣᱟ ᱮᱠᱡᱟᱢᱯᱚᱞ ᱵᱤᱱ ᱧᱮᱞᱮᱜᱼᱟ, ᱵᱷᱟᱨᱚᱛ ᱛᱮᱦᱮᱧ ᱱᱚᱣᱟ ᱦᱮᱞᱢᱮᱞ ᱨᱮ ᱚᱱᱠᱟᱱ ᱦᱚᱲᱤᱧ ᱧᱟᱢ ᱟᱠᱟᱫ ᱠᱚᱣᱟ, ᱡᱟᱦᱟᱸ ᱫᱚ ᱚᱞᱪᱤᱠᱤ ᱴᱳᱴᱟᱞ ᱵᱟᱠᱚ ᱵᱟᱲᱟᱭᱟ᱾ ᱱᱚᱰᱮ ᱟᱵᱚ ᱥᱩᱨ ᱨᱮ ᱦᱚᱲ ᱜᱮ᱾ ᱵᱟᱦᱨᱮ ᱫᱤᱥᱚᱢ ᱨᱮᱱ ᱦᱚᱲ ᱠᱟᱱᱟ ᱩᱱᱤ ᱧᱮᱞ ᱠᱟᱛᱮ ᱦᱟᱦᱟᱲᱟᱭᱮᱱᱟ, ᱤᱝᱞᱤᱥ ᱠᱚ ᱢᱮᱱᱟ, ᱡᱚᱛᱚ ᱢᱮᱱᱟ, ᱚᱞᱪᱤᱠᱤᱧ ᱪᱮᱫᱚᱜ ᱟᱭ ᱢᱮᱱᱛᱮ ᱪᱟᱞᱟᱣ ᱮᱱᱟ᱾ ᱤᱧ ᱴᱷᱮᱱ ᱢᱚᱬᱮ ᱦᱚᱲ ᱚᱱᱠᱟᱧ ᱧᱟᱢ ᱟᱠᱟᱫ ᱠᱚᱣᱟ, ᱠᱩᱲᱤ ᱦᱚᱯᱚᱱ᱾ ᱛᱚ ᱤᱧ ᱚᱱᱠᱟ ᱛᱟᱠ ᱜᱮ ᱩᱱᱠᱩ ᱦᱚᱭᱛᱳ ᱵᱟᱠᱚ ᱧᱟᱢᱮᱜᱼᱟ, ᱦᱚᱭᱛᱳ ᱟᱞᱮ ᱩᱱᱠᱩ ᱵᱟᱞᱮ ᱥᱮᱴᱮᱨᱚᱜ ᱠᱟᱱᱟ᱾ ᱚᱱᱟ ᱥᱮᱴᱮᱨᱚᱜᱼᱟ ᱠᱚ, ᱟᱠᱚ ᱥᱮᱴᱮᱨᱚᱜ, ᱚᱱᱟ ᱨᱮᱭᱟᱜ ᱠᱩᱨᱩᱢᱩᱴᱩ ᱱᱚᱣᱟ ᱦᱮᱞᱢᱮᱞ ᱨᱮᱭᱟᱜ ᱢᱤᱫ ᱡᱚᱥ ᱧᱮᱞ ᱧᱟᱢᱮᱫ ᱛᱟᱵᱚᱱᱟ᱾ ᱞᱟᱹᱭ ᱮᱱᱟᱝ ᱜᱮ ᱟᱵᱚ ᱫᱷᱟᱹᱨᱛᱤ ᱵᱟᱲᱟᱭ ᱫᱟᱲᱮᱭᱟᱜᱼᱟᱭ᱾ ᱟᱨ ᱱᱤᱛᱚᱜ ᱫᱚ ᱟᱵᱚᱨᱤᱱ ᱡᱚᱛᱚ ᱜᱚᱴᱟ ᱯᱟᱲᱟ ᱠᱚ ᱯᱟᱲᱦᱟᱜ ᱠᱟᱱᱟ, ᱡᱟᱯᱟᱱ ᱨᱮᱠᱚ ᱯᱟᱲᱦᱟᱜ ᱠᱟᱱᱟ, ᱟᱢᱮᱨᱤᱠᱟ ᱨᱮᱠᱚ ᱯᱟᱲᱦᱟᱜ ᱠᱟᱱᱟ, ᱨᱩᱥᱤᱭᱟ ᱨᱮᱠᱚ ᱯᱟᱲᱦᱟᱜ ᱠᱟᱱᱟ, ᱜᱚᱴᱟ ᱯᱟᱲᱟ ᱱᱤᱛᱚᱜ ᱫᱚᱠᱚ ᱯᱟᱲᱦᱟᱜ ᱠᱟᱱᱟ, ᱨᱤᱥᱟᱨᱪ ᱨᱮᱠᱚ ᱪᱷᱩᱴᱟᱹᱣ ᱟᱠᱟᱱᱟ ᱠᱚ᱾ ᱚᱠᱟ ᱡᱮ ᱥᱚᱨᱮᱥᱟ, ᱱᱩᱠᱩ ᱫᱚ ᱫᱷᱟᱹᱨᱛᱤ ᱫᱚ ᱵᱟᱰᱟᱭ ᱟᱠᱟᱫ ᱠᱚ, ᱱᱩᱠᱩ ᱫᱚ ᱟᱹᱰᱤ ᱠᱚ ᱪᱟᱞᱟᱠ ᱪᱩᱛᱩᱨ ᱦᱚᱲ ᱠᱟᱱᱟ᱾ ᱟᱫᱚ ᱠᱚ ᱵᱟᱰᱟᱭ ᱟᱠᱟᱫ ᱵᱟᱝᱟ ᱥᱟᱹᱨᱤᱜᱮ ᱱᱩᱠᱩ ᱥᱟᱱᱛᱟᱲ ᱠᱚᱣᱟᱜ ᱫᱚ, ᱱᱚᱣᱟ ᱦᱚᱸᱠᱚ ᱵᱟᱲᱟᱭ ᱟᱠᱟᱫ ᱠᱚᱣᱟ, ᱥᱟᱱᱛᱟᱲ ᱠᱚᱣᱟᱜ ᱫᱚ ᱟᱹᱰᱤ ᱜᱟᱹᱦᱤᱨᱟᱱ ᱡᱤᱱᱤᱥ ᱱᱚᱰᱮ ᱫᱚ ᱢᱮᱱᱟᱜ ᱟᱠᱟᱫᱼᱟ᱾ ᱡᱟᱦᱟᱸ ᱡᱮ ᱵᱤᱱᱛᱤ ᱠᱚᱨᱮ ᱵᱟᱲᱟᱭᱚᱜᱼᱟ, ᱡᱟᱦᱟᱸ ᱡᱮ ᱟᱵᱚᱣᱟᱜ ᱥᱮᱨᱮᱧ ᱫᱩᱨᱟᱹᱝ ᱠᱚᱨᱮ ᱵᱟᱲᱟᱭᱚᱜᱼᱟ, ᱚᱱᱟ ᱠᱚᱨᱮ ᱠᱷᱚᱱ ᱜᱮ ᱵᱟᱲᱟᱭᱚᱜᱼᱟ᱾ ᱱᱚᱰᱮ ᱫᱚ ᱟᱵᱚᱣᱟᱜ ᱩᱱᱟᱹᱜ ᱜᱟᱹᱦᱤᱨ ᱡᱤᱱᱤᱥ ᱢᱮᱱᱟᱜᱼᱟ, ᱱᱚᱣᱟ ᱫᱚ ᱵᱟᱠᱚ ᱠᱚᱞᱯᱚᱱᱟ ᱫᱟᱲᱮ ᱟᱠᱟᱣᱟᱫᱼᱟ ᱱᱚᱣᱟ ᱫᱚ᱾ ᱢᱮᱱᱠᱷᱟᱱ ᱟᱵᱚ ᱵᱚᱱ ᱯᱷᱚᱴᱮᱞᱟᱵᱚᱱ ᱱᱚᱣᱟ ᱫᱚ᱾ ᱟᱪᱪᱷᱟ, ᱱᱚᱰᱮ ᱱᱚᱝᱠᱟ ᱦᱚᱸ ᱟᱹᱭᱠᱟᱹᱜ ᱠᱟᱱᱟ ᱠᱤ ᱠᱤᱪᱷᱤ ᱟᱫᱨᱤᱥᱥᱚ ᱥᱚᱠᱛᱤ ᱱᱩᱠᱩᱭ ᱵᱚᱲᱦᱮᱫ ᱠᱚᱣᱟ, ᱱᱚᱣᱟ ᱫᱷᱚᱨᱚᱢ ᱯᱩᱛᱷᱤ ᱠᱚ ᱟᱯᱮ ᱴᱨᱟᱱᱥᱞᱮᱥᱚᱱ ᱯᱮ ᱚᱞᱪᱤᱠᱤ ᱛᱮ, ᱚᱱᱠᱟ ᱢᱤᱫᱴᱟᱝ ᱟᱹᱭᱠᱟᱹᱜ ᱠᱟᱱᱟ ᱠᱤ? ᱱᱚᱣᱟ ᱫᱚ ᱠᱟᱛᱷᱟ ᱦᱩᱭᱩᱜ ᱠᱟᱱᱟ, ᱟᱵᱚ ᱫᱚᱧ ᱢᱮᱛᱟ ᱠᱚᱣᱟ, ᱡᱟᱦᱟᱸ ᱜᱮ ᱚᱱᱚᱞᱤᱭᱟᱹ ᱠᱚ ᱢᱮᱱᱟᱜ ᱠᱚᱣᱟ, ᱯᱟᱞᱮ ᱩᱱᱟᱹᱜ ᱜᱟᱹᱦᱤᱨ ᱫᱚ ᱯᱟᱞᱮ ᱵᱟᱠᱚ ᱵᱷᱟᱹᱵᱤ ᱟᱠᱟᱫ ᱞᱮᱠᱟᱞᱤᱧ ᱵᱩᱡᱷᱟᱹᱣᱮᱫᱼᱟ᱾ ᱱᱚᱣᱟ ᱫᱚ ᱮᱴᱟᱜ ᱥᱮᱫ ᱜᱮ ᱱᱚᱣᱟ ᱫᱚ ᱤᱫᱤᱭᱮᱫ ᱵᱚᱱᱟ, ᱮᱴᱟᱜ ᱦᱚᱨ ᱰᱟᱦᱟᱨ ᱜᱮ ᱤᱫᱤᱭᱮᱫ ᱵᱚᱱᱟᱭ ᱱᱚᱣᱟ ᱫᱚ᱾ ᱡᱩᱫᱤ ᱟᱵᱚ ᱵᱚᱱ ᱠᱚᱨᱟᱣᱟ, ᱦᱚᱱᱩᱢᱟᱱ ᱪᱟᱲᱤᱥᱟ ᱵᱚᱱ ᱠᱚᱨᱟᱣᱮᱫᱼᱟ, ᱢᱚᱦᱟᱵᱷᱟᱨᱚᱛ ᱵᱚᱱ ᱠᱚᱨᱟᱣᱮᱫᱼᱟ ᱱᱟᱦᱟᱜ, ᱱᱚᱣᱟ ᱠᱚᱵᱚᱱ ᱠᱚᱨᱟᱣᱮᱫᱼᱟ ᱱᱟᱦᱟᱜ, ᱟᱫᱚ ᱱᱚᱣᱟ ᱠᱚᱫᱚ ᱵᱟᱝ ᱡᱩᱛᱩᱜ ᱠᱟᱱ ᱞᱮᱠᱟᱜᱮ ᱱᱚᱣᱟ ᱫᱚ ᱢᱚᱱᱮᱜ ᱠᱟᱱᱟ᱾ ᱱᱚᱣᱟ ᱫᱚ ᱪᱤᱠᱟᱹᱛᱮ ᱮᱴᱟᱜ ᱡᱟᱹᱛᱤᱭᱟᱜ ᱱᱚᱰᱮ ᱵᱚᱱ ᱠᱷᱟᱹᱲᱮᱜᱼᱟ, ᱱᱚᱣᱟ ᱫᱚ ᱵᱟᱝ ᱠᱷᱟᱹᱲᱩᱜ ᱨᱮᱭᱟᱜ ᱠᱟᱛᱷᱟ, ᱵᱟᱝ ᱠᱷᱟᱹᱲ ᱨᱮᱭᱟᱜ ᱠᱟᱛᱷᱟ ᱠᱟᱱᱟ᱾ ᱟᱫᱚ ᱟᱵᱚᱣᱟᱜ ᱡᱟᱦᱟᱸ ᱢᱮᱱᱟᱜᱼᱟ, ᱫᱷᱟᱹᱨᱛᱤ ᱫᱚ ᱟᱵᱚ ᱠᱷᱚᱱ ᱜᱮ ᱮᱦᱚᱵ ᱟᱠᱟᱱᱟ᱾ ᱚᱱᱟ ᱫᱚᱧ ᱢᱮᱱᱟ, ᱪᱮᱫ ᱞᱮᱠᱟᱛᱮ ᱟᱵᱚ ᱫᱚ ᱥᱮᱫᱟᱭ ᱠᱷᱚᱱ ᱵᱚ ᱵᱟᱲᱟᱭ ᱞᱮ ᱛᱟᱦᱮᱸ ᱠᱟᱱᱟ, ᱱᱚᱣᱟ ᱫᱷᱟᱹᱨᱛᱤ ᱫᱚ ᱛᱟᱨ ᱢᱟᱱᱮ ᱯᱩᱨᱩᱵ ᱠᱷᱚᱱ ᱨᱤᱵᱷᱟᱨᱥ ᱛᱮ ᱱᱚᱣᱟ ᱫᱚ ᱟᱹᱪᱩᱨᱚᱜ ᱠᱟᱱᱟ᱾ ᱱᱚᱝᱠᱟᱛᱮ ᱟᱵᱚᱣᱟᱜ ᱫᱚ ᱟᱹᱪᱩᱨᱚᱜ ᱠᱟᱱᱟ, ᱢᱮᱱᱠᱷᱟᱱ ᱪᱷᱟᱹᱛᱤᱠ ᱠᱚᱫᱚ ᱱᱚᱝᱠᱟᱛᱮ ᱟᱹᱪᱩᱨ ᱠᱚ ᱢᱮᱱᱮᱜᱼᱟ᱾ ᱥᱮᱫᱟᱭ ᱠᱷᱚᱱ ᱟᱵᱚ ᱫᱚ ᱯᱨᱚᱢᱟᱱ ᱞᱟᱹᱜᱤᱫ ᱠᱚ ᱪᱮᱥᱴᱟ ᱟᱠᱟᱫ ᱜᱮᱭᱟ᱾ ᱡᱚᱠᱷᱚᱱ ᱟᱵᱚ ᱵᱚᱱ ᱵᱚᱸᱜᱟ ᱵᱩᱨᱩᱭᱟ, ᱡᱚᱠᱷᱚᱱ ᱟᱵᱚ ᱵᱚᱱ ᱜᱮᱡ ᱜᱩᱨᱤᱡᱮᱜᱼᱟ ᱵᱚᱱ, ᱟᱨ ᱡᱚᱠᱷᱚᱱ ᱵᱚᱱ ᱠᱷᱚᱸᱰᱮᱜᱼᱟ, ᱚᱸᱰᱮ ᱠᱷᱚᱱ ᱜᱮ ᱟᱵᱚᱣᱟᱜ ᱫᱚᱠᱚ ᱵᱟᱲᱟᱭ ᱞᱮᱫ ᱛᱟᱦᱮᱸ ᱠᱟᱱᱟ, ᱥᱮᱫᱟᱭ ᱠᱷᱚᱱ ᱜᱮᱠᱚ ᱵᱟᱲᱟᱭ ᱞᱮᱫ ᱛᱟᱦᱮᱸ ᱠᱟᱱᱟ᱾ ᱱᱤᱛᱚᱜᱟᱜ ᱫᱚ ᱵᱟᱝ ᱠᱟᱱᱟ, ᱟᱵᱚ ᱫᱚ 10,000 ᱥᱮᱨᱢᱟ ᱨᱮᱭᱟᱜ ᱠᱟᱱᱟ ᱟᱵᱚᱣᱟᱜ ᱫᱚ, ᱱᱩᱠᱩᱣᱟᱜ ᱫᱚ 5,000 ᱥᱮᱨᱢᱟ ᱨᱮᱭᱟᱜ ᱠᱟᱱᱟ᱾ ᱚᱸᱰᱮ ᱠᱷᱚᱱ ᱜᱮ ᱟᱵᱚᱣᱟᱜ ᱠᱷᱚᱱ ᱜᱮ ᱱᱩᱠᱩ ᱫᱚᱠᱚ ᱠᱩᱢᱵᱽᱲᱩ ᱟᱠᱟᱫ ᱞᱮᱠᱟᱞᱤᱧ ᱢᱚᱱᱮᱭᱟ᱾ ᱡᱟᱦᱟᱸ ᱦᱤᱥᱟᱹᱵ ᱛᱮ ᱢᱤᱢᱤᱫᱴᱤᱡ ᱟᱵᱚ ᱫᱚ ᱯᱩᱛᱷᱤ ᱡᱩᱫᱤ ᱵᱚᱱ ᱛᱩᱱᱠᱷᱤᱭᱟᱵᱚᱱ, ᱚᱸᱰᱮ ᱫᱚ ᱟᱹᱰᱤ ᱟᱹᱰᱤ ᱠᱟᱛᱷᱟ ᱵᱚᱱ ᱵᱟᱲᱟᱭ ᱫᱟᱲᱮᱭᱟᱜᱼᱟ ᱵᱚᱱ᱾ ᱚᱸᱰᱮ ᱫᱚ ᱟᱹᱰᱤ ᱟᱹᱰᱤ ᱟᱵᱚ ᱵᱟᱲᱟᱭ ᱦᱚᱪᱚ, ᱵᱟᱲᱟᱭ ᱛᱮ ᱦᱩᱭᱩᱜᱼᱟ᱾ ᱱᱩᱠᱩ ᱚᱱᱚᱞᱤᱭᱟᱹ ᱠᱚᱠᱚ ᱵᱟᱲᱟᱭ ᱢᱟᱠᱚ, ᱯᱟᱲᱦᱟᱣ ᱢᱟᱠᱚ, ᱚᱸᱰᱮ ᱠᱷᱚᱱ ᱠᱚ ᱵᱩᱡᱷᱟᱹᱣ ᱫᱟᱲᱮᱭᱟᱜᱼᱟ ᱠᱚ ᱱᱩᱠᱩ ᱫᱚ ᱵᱟᱝ ᱟᱵᱚᱣᱟᱜ ᱫᱚ ᱪᱮᱫ ᱠᱟᱱᱟ ᱢᱮᱱᱛᱮ᱾ ᱢᱮᱱᱠᱷᱟᱱ ᱟᱹᱰᱤ ᱟᱹᱰᱤ ᱯᱩᱛᱷᱤ ᱟᱵᱚ ᱯᱟᱲᱦᱟᱣ ᱛᱮ ᱦᱩᱭ ᱟᱠᱚᱣᱟ ᱱᱩᱠᱩ ᱚᱱᱚᱞᱤᱭᱟᱹ ᱠᱚ, ᱮᱱᱟ ᱱᱩᱠᱩ ᱫᱚᱠᱚ ᱵᱟᱲᱟᱭ ᱫᱟᱲᱮᱭᱟᱜᱼᱟ ᱠᱚ᱾ ᱟᱫᱚ ᱵᱟᱝᱠᱷᱟᱱ ᱫᱚ ᱱᱚᱝᱠᱟ ᱴᱮᱢᱮᱡ ᱴᱮᱢᱮᱡ ᱡᱩᱫᱤ ᱵᱚᱱ ᱯᱟᱲᱦᱟᱜᱼᱟ, ᱚᱱᱟ ᱫᱚ ᱪᱮᱫ ᱦᱚᱸ ᱚᱱᱟ ᱫᱚ ᱵᱟᱵᱚᱱ ᱪᱮᱫ ᱠᱮᱭᱟ᱾ ᱢᱮᱱᱠᱷᱟᱱ ᱜᱟᱹᱦᱤᱨ ᱱᱩᱠᱩ ᱚᱫᱽᱫᱷᱚᱭᱚᱱ ᱛᱮ ᱦᱩᱭ ᱟᱵᱚᱱᱟ, ᱨᱤᱥᱟᱨᱪ ᱛᱮ ᱦᱩᱭᱩᱜᱼᱟ, ᱮᱱ ᱮᱱᱟᱝ ᱛᱟ ᱢᱟᱱᱮ ᱟᱵᱚ ᱫᱚᱵᱚᱱ ᱞᱟᱦᱟ ᱫᱟᱲᱮᱭᱟᱜᱼᱟ᱾